ᱪᱟᱞᱟᱣᱮᱱ ᱤᱝᱨᱮᱡᱤ 31/8/25 ᱢᱟᱹᱦᱤᱛ ᱨᱚᱵᱤᱵᱟᱨ ᱦᱤᱞᱳᱜ ᱦᱩᱜᱽᱞᱤ ᱩᱛᱛᱚᱨᱯᱟᱲᱟ ᱨᱚᱥᱤᱠᱟ ᱢᱟᱱᱰᱚᱣᱟᱜ ᱠᱩᱨᱩᱢᱩᱴᱩ ᱛᱮ ᱟᱨ ᱫᱤᱞᱞᱤ ᱥᱟᱦᱤᱛᱛᱚ ᱮᱠᱟᱫᱮᱢᱤ ᱯᱩᱨᱚᱥᱠᱟᱨ ᱧᱟᱢ ᱟᱠᱟᱫ ᱢᱟᱱᱚᱛᱟᱱ ᱵᱟᱫᱚᱞ ᱦᱮᱢᱵᱨᱚᱢᱟᱜ ᱜᱚᱲᱚ ᱛᱮ ᱟᱹᱰᱤ ᱡᱟᱠ ᱡᱚᱢᱚᱠ ᱥᱟᱞᱟᱜ ᱢᱤᱫ ᱫᱤᱱᱟᱜ ᱥᱟᱱᱛᱟᱲ ᱥᱟᱶᱛᱟ ᱨᱮᱱᱟᱜ ᱫᱚᱝ ᱟᱨ ᱥᱚᱦᱨᱟᱭ ᱥᱟᱛᱟᱢ ᱛᱮ ᱫᱟᱢᱟᱱ ᱜᱟᱞᱚᱪ ᱟᱠᱷᱲᱟ ᱦᱩᱭ ᱥᱟᱹᱛ ᱮᱱᱟ ᱩᱛᱛᱚᱨᱯᱟᱲᱟ ᱢᱟᱠᱞᱟ ᱦᱟᱭ ᱥᱠᱩᱞ ᱨᱮ᱾ ᱢᱟᱨᱟᱝ ᱯᱮᱲᱟ ᱞᱮᱠᱟᱛᱮ ᱠᱚ ᱛᱟᱦᱮᱸ ᱠᱟᱱᱟ ᱢᱟᱱᱚᱛᱟᱱ ᱥᱩᱠᱪᱟᱸᱫᱽ ᱥᱚᱨᱮᱱ, ᱯᱨᱮᱥᱤᱰᱮᱱᱴ ᱠᱟᱱᱟᱭ, ᱡᱟᱦᱟᱸ ᱫᱚ ᱨᱚᱥᱤᱠᱟ ᱢᱟᱱᱰᱣᱟ ᱦᱩᱜᱽᱞᱤ ᱨᱮᱱ, ᱚᱱᱚᱞᱤᱭᱟᱹ ᱢᱟᱱᱚᱛᱟᱱ ᱵᱟᱫᱚᱞ ᱦᱮᱢᱵᱨᱚᱢ ᱫᱚ ᱥᱟᱦᱤᱛᱛᱚ ᱮᱠᱟᱫᱮᱢᱤ ᱯᱩᱨᱚᱥᱠᱟᱨᱮ ᱧᱟᱢ ᱟᱠᱟᱫ ᱯᱳᱭᱞᱳ ᱥᱮᱫ ᱛᱮ᱾ ᱟᱨᱦᱚᱸ ᱢᱮᱱᱟᱜ ᱟᱠᱟᱫᱮᱭᱟ ᱢᱟᱱᱚᱛᱟᱱ ᱨᱚᱥᱤᱠᱟ ᱢᱟᱱᱰᱣᱟ ᱨᱮᱱ ᱥᱚᱢᱯᱟᱫᱚᱠ ᱯᱨᱤᱭᱚᱱᱟᱛᱷ ᱥᱚᱨᱮᱱ, ᱟᱨᱦᱚᱸ ᱢᱮᱱᱟᱜ ᱟᱠᱟᱫᱮᱭᱟ ᱚᱱᱚᱬᱦᱤᱭᱟᱹ ᱢᱟᱱᱚᱛᱟᱱ ᱚᱱᱚᱞ ᱦᱮᱢᱵᱨᱚᱢ, ᱟᱨᱦᱚᱸ ᱮᱢᱟᱱ ᱮᱢᱟᱱ ᱠᱚ ᱛᱟᱦᱮᱸ ᱠᱟᱱᱟ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢ ᱜᱚᱫ ᱞᱮᱜᱮ ᱥᱨᱤᱢᱚᱛᱤ ᱜᱤᱛᱟ ᱢᱩᱨᱢᱩᱣᱟᱜ ᱫᱟᱢᱟᱱ ᱠᱟᱛᱷᱟ ᱠᱚ᱾ ᱢᱟᱱᱚᱛᱟᱱ ᱥᱚᱵᱷᱟ ᱜᱚᱢᱠᱮ, ᱦᱮᱡ ᱥᱮᱴᱮᱨ ᱟᱠᱟᱱ ᱥᱟᱱᱟᱢ ᱠᱚᱜᱮ, ᱢᱟᱨᱟᱝ ᱠᱚᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱚᱱᱛᱚᱨ ᱯᱮᱨᱮᱡ ᱫᱩᱞᱟᱹᱲ ᱵᱟᱲᱟᱭ ᱦᱚᱪᱚ ᱠᱟᱛᱮ ᱛᱤᱦᱤᱧᱟᱜ ᱜᱟᱞᱢᱟᱨᱟᱣ ᱤᱧ ᱮᱦᱚᱵᱟ᱾ ᱛᱤᱦᱤᱧᱟᱜ ᱜᱟᱞᱢᱟᱨᱟᱣ ᱨᱮᱱᱟᱜ ᱵᱤᱥᱚᱭ ᱫᱚ ᱠᱟᱱ ᱛᱤᱧᱟᱹ ᱥᱚᱦᱨᱟᱭ ᱪᱮᱫ ᱟᱨ ᱥᱚᱦᱨᱟᱭ ᱥᱮᱨᱮᱧ ᱪᱮᱛᱟᱱ ᱨᱮ ᱟᱵᱚᱣᱟᱜ ᱥᱟᱶᱦᱮᱫ᱾ ᱥᱟᱶᱛᱟ ᱥᱚᱥᱱᱚᱜ ᱟᱨ ᱞᱟᱠᱪᱟᱨ ᱛᱟᱞᱟ ᱛᱮᱜᱮ ᱟᱵᱚᱨᱮᱱ ᱥᱟᱱᱟᱢ ᱢᱟᱹᱱᱢᱤ ᱠᱚᱣᱟᱜ ᱩᱯᱨᱩᱢ ᱧᱮᱞ ᱧᱟᱢᱚᱜᱼᱟ᱾ ᱥᱮᱫᱟᱭ ᱠᱷᱚᱱ ᱱᱤᱛ ᱫᱷᱟᱹᱵᱤᱡ ᱛᱮ ᱢᱤᱫ ᱢᱤᱫᱴᱟᱝ ᱡᱟᱹᱛᱤᱭᱟᱜ ᱟᱠᱚᱣᱟᱜ ᱡᱮ ᱡᱟᱨ ᱟᱹᱨᱤᱪᱟᱹᱞᱤ, ᱞᱟᱹᱭ ᱞᱟᱠᱪᱟᱨ ᱡᱚᱛᱚ ᱜᱮ ᱩᱫᱩᱜ ᱥᱚᱫᱚᱨᱚᱜ, ᱟᱠᱚᱣᱟᱜ ᱠᱩᱠᱢᱩ, ᱟᱠᱚᱣᱟᱜ ᱨᱚᱲ, ᱟᱠᱚᱣᱟᱜ ᱮᱱᱮᱡ ᱥᱮᱨᱮᱧ, ᱱᱚᱝᱠᱟᱱ ᱟᱭᱢᱟ ᱥᱟᱯᱟᱵ ᱠᱚ ᱛᱟᱞᱟᱛᱮ᱾ ᱢᱟᱹᱱᱢᱤ ᱡᱤᱭᱚᱱ ᱨᱮ ᱠᱷᱟᱸᱰᱟᱣ ᱟᱠᱟᱱ ᱟᱵᱚᱣᱟᱜ ᱨᱚᱲ, ᱞᱟᱸᱫᱟ, ᱢᱚᱱᱮᱨᱮ ᱠᱟᱹᱦᱤᱥ, ᱥᱩᱠ, ᱫᱩᱠ, ᱨᱩᱣᱟᱹ ᱦᱟᱹᱥᱩ, ᱥᱟᱱᱟᱢ ᱠᱚ ᱢᱤᱫ ᱥᱮᱫ ᱛᱮ ᱫᱚᱦᱚ ᱠᱟᱛᱮ ᱢᱤᱫ ᱢᱚᱱᱮᱛᱮ ᱨᱟᱹᱥᱠᱟᱹ, ᱠᱤᱪᱷᱩ ᱨᱟᱹᱥᱠᱟᱹ ᱛᱟᱦᱮᱱ ᱨᱮᱱᱟᱜ ᱴᱷᱟᱶ ᱜᱮ ᱦᱩᱭᱩᱜ ᱠᱟᱱᱟ ᱟᱵᱚᱣᱟᱜ ᱯᱚᱨᱚᱵᱽ᱾ ᱡᱟᱦᱟᱸ ᱯᱚᱨᱚᱵᱽ ᱛᱮᱫᱚ ᱟᱵᱚ ᱨᱟᱹᱥᱠᱟᱹ ᱵᱚᱱ ᱛᱟᱦᱮᱱᱟ, ᱡᱟᱦᱟᱸ ᱯᱚᱨᱚᱵᱽ ᱛᱮ ᱟᱵᱚ ᱥᱤᱵᱤᱞ ᱦᱚᱭ ᱵᱚᱱ ᱧᱟᱢᱟ, ᱡᱟᱦᱟᱸ ᱯᱚᱨᱚᱵᱽ ᱛᱮᱫᱚ, ᱡᱟᱦᱟᱸ ᱯᱚᱨᱚᱵᱽ ᱛᱟᱞᱟᱛᱮ ᱟᱵᱚ ᱠᱚ ᱵᱷᱤᱛᱨᱤ ᱨᱮ ᱠᱩᱞᱤ ᱠᱩᱯᱞᱤ, ᱨᱚᱲ ᱨᱚᱯᱚᱲ ᱛᱟᱞᱟᱛᱮ ᱥᱟᱹᱜᱟᱹᱭ ᱵᱮᱱᱟᱜᱼᱟ᱾ ᱟᱨ ᱡᱟᱦᱟᱸ ᱥᱟᱹᱜᱟᱹᱭ ᱫᱚ ᱟᱵᱚ ᱡᱚᱛᱚ ᱦᱚᱲ ᱢᱤᱫ ᱥᱟᱶᱛᱮᱭ ᱛᱚᱞ ᱫᱚᱦᱚ ᱵᱚᱱᱟ᱾ ᱟᱵᱚ ᱱᱚᱣᱟ, ᱟᱵᱚ ᱢᱟᱹᱱᱢᱤ, ᱵᱤᱥᱮᱥ ᱠᱚᱨᱮ ᱟᱵᱚ ᱥᱟᱱᱛᱟᱲ ᱠᱚ ᱡᱟᱦᱟᱸᱭ, ᱮᱴᱟᱜ ᱡᱟᱹᱛᱤᱭᱟᱱ ᱦᱚᱲ ᱞᱮᱠᱟ ᱟᱵᱚᱣᱟᱜ ᱦᱚᱸ ᱟᱭᱢᱟ ᱟᱱᱟᱝ ᱯᱚᱨᱚᱵᱽ ᱠᱚ ᱢᱮᱱᱟᱜᱼᱟ᱾ ᱵᱟᱦᱟ ᱢᱮᱱᱟᱜᱼᱟ, ᱥᱚᱦᱨᱟᱭ ᱢᱮᱱᱟᱜᱼᱟ, ᱟᱵᱜᱮ ᱢᱮᱱᱟᱜᱼᱟ, ᱥᱟᱠᱨᱟᱛ ᱢᱮᱱᱟᱜᱼᱟ, ᱢᱟᱜᱽ ᱥᱤᱢ, ᱮᱨᱚᱜ ᱥᱤᱢ, ᱱᱚᱝᱠᱟ ᱟᱭᱢᱟ ᱞᱮᱠᱟᱱᱟᱜ ᱯᱚᱨᱚᱵᱽ ᱢᱮᱱᱟᱜᱼᱟ᱾ ᱚᱱᱟ ᱠᱚ ᱢᱩᱫᱽᱨᱮ ᱡᱩᱫᱤ ᱵᱚᱱ ᱧᱮᱞ ᱠᱷᱟᱱ, ᱛᱟᱦᱚᱞᱮ ᱢᱤᱫᱴᱟᱝ ᱥᱚᱨᱮᱥᱟᱱᱟᱜ ᱯᱚᱨᱚᱵᱽ ᱦᱩᱭᱩᱜ ᱠᱟᱱ ᱛᱟᱵᱚᱱᱟ ᱥᱚᱦᱨᱟᱭ ᱯᱚᱨᱚᱵᱽ, ᱡᱟᱦᱟᱸ ᱯᱚᱨᱚᱵᱽ ᱫᱚ ᱠᱟᱹᱞᱤ ᱯᱩᱡᱟᱹ ᱟᱨ ᱵᱷᱟᱭ ᱯᱷᱳᱴᱟ ᱚᱠᱛᱚ ᱦᱩᱭᱩᱜ ᱛᱟᱵᱚᱱᱟ᱾ ᱮᱠᱷᱚᱱ ᱱᱚᱣᱟ ᱯᱚᱨᱚᱵᱽ ᱫᱚ ᱠᱤ ᱟᱵᱚ ᱥᱩᱫᱷᱩ ᱢᱟᱹᱱᱢᱤ ᱠᱚᱣᱟᱜ ᱜᱮ? ᱛᱟ ᱠᱤᱱᱛᱩ ᱵᱟᱝ᱾ ᱟᱵᱚᱣᱟᱜ ᱡᱚᱜᱟᱣ ᱡᱚᱛᱚᱱ ᱯᱮᱪᱷᱚᱱ ᱨᱮ ᱡᱟᱦᱟᱸᱭᱟᱜ ᱵᱷᱩᱢᱤᱠᱟ ᱛᱟᱦᱮᱱᱟ, ᱵᱤᱥᱮᱥ ᱠᱟᱭᱛᱮ ᱟᱹᱛᱩ ᱫᱤᱥᱚᱢ ᱨᱮᱵᱚᱱ ᱧᱮᱞᱟ, ᱪᱟᱥ ᱟᱵᱟᱫ ᱠᱟᱛᱮ ᱠᱟᱹᱢᱤ ᱡᱚᱜᱟᱣ ᱡᱟᱦᱟᱸᱭ ᱦᱚᱲ, ᱩᱱᱠᱩᱣᱟᱜ ᱥᱚᱢᱵᱚᱞ ᱫᱚ ᱠᱤᱱᱛᱩ ᱜᱟᱹᱭ ᱰᱟᱝᱨᱟ ᱱᱩᱠᱩ ᱠᱚᱜᱮ᱾ ᱛᱟᱦᱚᱞᱮ ᱱᱩᱠᱩ ᱠᱚ ᱫᱤᱥᱟᱹ ᱩᱭᱦᱟᱹᱨ ᱠᱟᱛᱮ ᱜᱮ ᱟᱵᱚ ᱱᱚᱣᱟ ᱥᱚᱦᱨᱟᱭ ᱯᱚᱨᱚᱵᱽ ᱵᱚᱱ ᱢᱟᱱᱟᱣ ᱮᱫᱟ᱾ ᱵᱚᱪᱷᱚᱨ ᱨᱮᱱᱟᱜ ᱠᱚᱭᱮᱠᱴᱟ ᱫᱤᱱ ᱱᱩᱠᱩ ᱵᱚᱱ ᱡᱚᱛᱚᱱ ᱡᱚᱜᱟᱣᱮᱫ ᱠᱚᱣᱟ, ᱱᱩᱠᱩ ᱵᱚᱱ ᱨᱟᱹᱥᱠᱟᱹ ᱦᱚᱪᱚᱭᱮᱫ ᱠᱚᱣᱟ, ᱟᱨ ᱚᱵᱚᱞᱟ ᱡᱤᱵ ᱛᱟᱞᱟᱛᱮ ᱟᱵᱚᱣᱟᱜ ᱡᱤᱭᱚᱱ ᱠᱚ ᱠᱷᱟᱸᱰᱟᱣᱮᱫ ᱠᱷᱟᱹᱛᱤᱨ ᱱᱩᱠᱩ ᱠᱚᱵᱚᱱ ᱥᱟᱨᱦᱟᱣᱮᱫ ᱠᱚᱣᱟ᱾ ᱮᱠᱷᱚᱱ ᱠᱟᱛᱷᱟ ᱫᱚ ᱦᱩᱭᱩᱜ ᱠᱟᱱᱟ ᱡᱮ ᱱᱚᱣᱟ ᱥᱚᱦᱨᱟᱭ ᱫᱚ ᱚᱠᱟ ᱠᱷᱚᱱ ᱦᱮᱡ ᱮᱱᱟ? ᱥᱚᱦᱨᱟᱭ ᱯᱚᱨᱚᱵᱽ ᱫᱚ ᱪᱮᱫ ᱞᱮᱠᱟ ᱠᱟᱛᱮ ᱦᱮᱡ ᱮᱱᱟ? ᱥᱮᱫᱟᱭ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱢᱟᱨᱟᱝ ᱠᱩᱲᱤ ᱡᱟᱦᱟᱸᱭ ᱫᱚᱠᱚ ᱢᱮᱛᱟᱭ ᱠᱟᱱ ᱛᱟᱦᱮᱱᱟ ᱪᱷᱤᱛᱟᱹ ᱢᱟᱹᱭ, ᱩᱱᱤᱭᱟᱜ ᱧᱩᱛᱩᱢ ᱛᱮᱜᱮ ᱪᱮᱫ ᱱᱚᱣᱟ ᱥᱚᱦᱨᱟᱭ ᱫᱚ ᱦᱮᱡ ᱟᱠᱟᱱᱟ᱾ ᱩᱱᱤ ᱫᱚ ᱢᱟᱨᱟᱝ ᱫᱟᱹᱭ, ᱚᱱᱟᱛᱮ ᱱᱚᱣᱟ ᱥᱚᱦᱨᱟᱭ ᱦᱚᱸ ᱪᱮᱫ ᱢᱟᱨᱟᱝ ᱫᱟᱹᱭ ᱛᱮᱜᱮ ᱧᱩᱛᱩᱢ ᱟᱠᱟᱱᱟ᱾ ᱮᱠᱷᱚᱱ ᱢᱟᱨᱟᱝ ᱵᱩᱨᱩ ᱯᱤᱞᱪᱩ ᱦᱟᱲᱟᱢ ᱟᱨ ᱯᱤᱞᱪᱩ ᱵᱩᱲᱦᱤ ᱨᱮᱱ ᱵᱤᱨᱟᱹᱫᱟᱹᱞᱤ ᱠᱚᱭ ᱢᱮᱱ ᱦᱚᱴᱚᱣᱟᱜ ᱠᱚ ᱛᱟᱦᱮᱸ ᱠᱟᱱ ᱡᱮ ᱫᱩᱠ ᱦᱟᱨᱠᱮᱛ ᱨᱮ ᱱᱩᱭ ᱫᱚ ᱧᱮᱞᱮ ᱯᱮ ᱟᱨ ᱜᱩᱱᱟᱹᱣ ᱢᱟᱱᱟᱣᱮ ᱯᱮ᱾ ᱠᱤᱱᱛᱩ ᱚᱠᱟ ᱴᱷᱮᱱ ᱪᱚ ᱵᱤᱨᱟᱹᱫᱟᱹᱞᱤ ᱠᱚ ᱦᱚᱭᱛᱚ ᱟᱠᱚᱣᱟᱜ ᱠᱟᱹᱢᱤ ᱵᱟᱝ ᱠᱚ ᱠᱟᱹᱢᱤ ᱞᱮᱫᱟ, ᱵᱟᱠᱚ ᱧᱮᱞ ᱞᱮᱫᱮᱭᱟ, ᱡᱟᱦᱟᱸ ᱡᱚᱱᱱᱚ ᱢᱤᱫᱴᱮᱡ ᱥᱚᱢᱚᱭ ᱩᱱᱠᱩ ᱠᱤᱱᱛᱩ ᱟᱹᱰᱤ ᱫᱩᱠ ᱟᱱᱟᱴ ᱨᱮᱠᱚ ᱯᱟᱲᱟᱣ ᱮᱱᱟ᱾ ᱟᱨ ᱚᱱᱟ ᱫᱩᱠ ᱟᱱᱟᱴ ᱠᱷᱚᱱ ᱚᱨ ᱟᱹᱜᱩ ᱨᱮᱱᱟᱜ ᱫᱟᱭ ᱫᱚ ᱛᱟᱦᱮᱸᱭᱮᱱ ᱛᱟᱭᱟ ᱢᱟᱨᱟᱝ ᱫᱟᱹᱭ᱾ ᱪᱮᱫᱟᱜ ᱥᱮ ᱢᱟᱨᱟᱝ ᱫᱟᱹᱭ ᱨᱮᱱ ᱫᱚ ᱜᱟᱹᱭ, ᱰᱟᱝᱨᱟ, ᱠᱟᱰᱟ, ᱵᱤᱛᱠᱤᱞ ᱠᱚ ᱛᱟᱦᱮᱸ ᱠᱟᱱᱟ᱾ ᱩᱱᱤ ᱦᱚᱛᱮᱡ ᱛᱮᱜᱮ ᱩᱱᱠᱩ ᱫᱚ ᱥᱚᱛ ᱥᱟᱦᱟᱨ ᱠᱚ ᱧᱟᱢ ᱠᱮᱫᱟ᱾ ᱩᱱᱤ ᱦᱚᱛᱮᱡ ᱛᱮᱜᱮ ᱩᱱᱠᱩ ᱫᱚ ᱡᱚᱢᱟᱜ ᱠᱚ ᱟᱨᱡᱟᱣ ᱠᱮᱫᱟ᱾ ᱛᱟᱦᱞᱮ ᱱᱚᱜᱼᱚᱭ ᱢᱟᱨᱟᱝ ᱫᱟᱹᱭ ᱦᱚᱛᱮᱡ ᱛᱮ ᱡᱮ ᱩᱱᱠᱩ ᱥᱚᱛ ᱥᱟᱦᱟᱨ ᱠᱚ ᱧᱟᱢ ᱠᱮᱫᱟ, ᱥᱚᱛ ᱥᱟᱦᱟᱨ, ᱵᱟᱧᱪᱟᱣ ᱮᱱᱟ ᱠᱚ, ᱡᱚᱢ ᱧᱩ ᱠᱚ ᱧᱟᱢ ᱠᱮᱫᱟ, ᱱᱚᱣᱟ ᱥᱟᱦᱟᱨ ᱠᱷᱚᱱ ᱜᱮ ᱡᱟᱹᱱᱤᱡ ᱥᱚᱦᱨᱟᱭ ᱫᱚ ᱦᱮᱡ ᱟᱠᱟᱱᱟ᱾ ᱟᱨ ᱢᱤᱫᱴᱮᱡ ᱥᱚᱢᱚᱭ ᱱᱚᱜᱼᱚ ᱱᱚᱣᱟ ᱟᱵᱚ ᱢᱟᱱᱣᱟ ᱥᱟᱶᱛᱟ ᱛᱟᱞᱟ ᱨᱮᱦᱚᱸ ᱫᱷᱟᱹᱨᱛᱤ ᱟᱭᱳ ᱵᱷᱚᱜᱚᱵᱚᱛᱤ ᱢᱮᱱᱛᱮ ᱢᱟᱨᱟᱝ ᱫᱟᱹᱭ ᱦᱚᱸ ᱴᱷᱟᱶ ᱮ ᱧᱟᱢ ᱠᱮᱫᱟ᱾ ᱛᱚᱵᱮ ᱟᱹᱱᱤᱡ ᱠᱚ ᱵᱩᱡᱽ ᱠᱮᱫᱮᱭᱟ ᱡᱮ ᱢᱟᱨᱟᱝ ᱫᱟᱹᱭ ᱫᱚ ᱵᱚᱸᱜᱟ ᱵᱟᱨᱟᱵᱟᱨᱤ ᱞᱮᱠᱟᱱᱤᱡ ᱢᱤᱫ ᱦᱚᱲ᱾ ᱛᱟ ᱱᱚᱣᱟ ᱢᱟᱨᱟᱝ ᱫᱟᱹᱭ ᱥᱚᱦᱨᱟᱭ ᱧᱩᱛᱩᱢ ᱮᱱᱟ᱾ ᱛᱟᱦᱞᱮ ᱥᱚᱦᱨᱟᱭ ᱨᱮᱱᱟᱜ ᱢᱤᱫᱴᱮᱡ ᱧᱩᱛᱩᱢ ᱢᱟᱨᱟᱝ ᱫᱟᱹᱭ, ᱚᱱᱠᱟ ᱞᱮᱠᱟ ᱟᱵᱟᱨ ᱦᱟᱹᱛᱤ ᱞᱮᱠᱟᱱ ᱥᱚᱦᱨᱟᱭ ᱦᱚᱸᱠᱚ ᱢᱮᱛᱟᱜᱼᱟ᱾ ᱮᱠᱷᱚᱱ ᱚᱱᱮ ᱡᱮ ᱵᱤᱨᱟᱹᱫᱟᱹᱞᱤ ᱠᱚ ᱥᱩᱠ ᱥᱟᱦᱟᱨ ᱠᱚ ᱧᱟᱢ ᱠᱮᱫᱟ, ᱱᱚᱣᱟ ᱥᱩᱠ ᱥᱟᱦᱟᱨ ᱧᱟᱢ ᱯᱚᱨᱮ ᱡᱚᱛᱚ ᱜᱮ ᱟᱸᱡᱚᱢ ᱠᱟᱛᱷᱟ, ᱨᱚᱲ ᱠᱟᱛᱷᱟ, ᱛᱟ ᱥᱮᱫᱟᱭᱠᱟᱨ ᱯᱩᱨᱩᱫᱷᱩᱞ ᱦᱟᱲᱟᱢ ᱜᱮ ᱩᱱ ᱥᱚᱢᱚᱭ ᱢᱮᱛᱟ ᱦᱚᱴᱚᱣᱟᱜ ᱠᱚ ᱛᱟᱦᱮᱱᱟ ᱡᱮ ᱱᱟᱯᱟᱭ ᱛᱮ ᱛᱟᱦᱮᱱ ᱥᱟᱶᱛᱮ ᱥᱮ ᱨᱟᱹᱥᱠᱟᱹ ᱛᱮ ᱛᱟᱦᱮᱱ ᱥᱟᱶ ᱥᱟᱶᱛᱮ ᱟᱯᱮ ᱫᱚ ᱵᱚᱪᱷᱚᱨ ᱨᱮᱱᱟᱜ ᱵᱤᱥᱮᱥ ᱠᱚᱭᱴᱟ ᱫᱤᱱ ᱥᱟᱞᱮ ᱥᱟᱞᱮ ᱜᱮ ᱠᱟᱹᱞᱤ ᱯᱩᱡᱟᱹ ᱚᱠᱛᱚ ᱥᱟᱹᱜᱩᱱ ᱢᱟᱦᱟ ᱧᱮᱞ ᱠᱟᱛᱮ ᱥᱚᱦᱨᱟᱭ ᱨᱮᱯᱮ ᱩᱢᱩᱜᱼᱟ᱾ ᱟᱨ ᱱᱚᱣᱟ ᱫᱚ 5 ᱢᱟᱦᱟ ᱫᱤᱱ ᱯᱮ ᱯᱟᱞᱟᱣ ᱤᱫᱤᱭᱟ᱾ 5 ᱢᱟᱦᱟ ᱫᱤᱱ ᱛᱮ ᱯᱟᱞᱟᱣ ᱤᱫᱤᱭᱟ᱾ ᱟᱨ ᱱᱚᱣᱟ ᱨᱮᱱᱟᱜ ᱠᱟᱹᱢᱤ ᱠᱟᱡᱽ ᱞᱟᱜᱟᱫ ᱫᱚᱠᱚ ᱛᱟᱦᱮᱱᱟ, ᱵᱚᱸᱜᱟ ᱵᱩᱨᱩ ᱞᱟᱹᱜᱤᱫ ᱫᱚ ᱛᱟᱦᱮᱱᱟᱭ ᱱᱟᱭᱠᱮ, ᱟᱛᱳ ᱠᱚᱨᱮᱱ ᱠᱟᱹᱢᱤ ᱠᱟᱡᱽ ᱞᱟᱹᱜᱤᱫ ᱫᱚ ᱛᱟᱦᱮᱱᱟᱭ ᱡᱚᱜᱽ ᱢᱟᱹᱡᱷᱤ, ᱟᱨ ᱟᱛᱳ ᱨᱮᱱᱟᱜ ᱡᱟᱦᱟᱱᱟᱜ ᱠᱟᱹᱭᱡᱟᱹ ᱠᱷᱟᱹᱯᱟᱹᱨᱤ ᱛᱟᱦᱮᱱ ᱠᱷᱟᱱ ᱚᱱᱟ ᱨᱮᱱᱟᱜ ᱵᱤᱪᱟᱹᱨ ᱟᱪᱟᱨ ᱠᱟᱹᱢᱤ ᱫᱚᱭ ᱠᱚᱨᱟᱣᱟ ᱢᱟᱹᱡᱷᱤ᱾ ᱛᱟᱦᱚᱞᱮ ᱱᱚᱝᱠᱟ ᱠᱟᱛᱮ ᱞᱟᱹᱭ ᱦᱚᱴᱚ ᱟᱠᱚᱣᱟᱭ, 5 ᱢᱟᱦᱟ ᱫᱤᱱ ᱱᱚᱣᱟ ᱠᱚ ᱠᱟᱹᱢᱤ ᱠᱟᱡᱽ ᱥᱟᱶᱛᱮ ᱱᱩᱠᱩ ᱠᱚ ᱡᱚᱯᱲᱟᱣ ᱠᱚ ᱛᱟᱦᱮᱱᱟ᱾ ᱥᱩᱫᱷᱩ ᱛᱟᱭ ᱫᱚ ᱵᱟᱝ, ᱥᱚᱦᱨᱟᱭ ᱠᱟᱹᱢᱤ ᱨᱮ ᱵᱟ ᱥᱚᱦᱨᱟᱭ ᱮᱱᱮᱡ ᱥᱮᱨᱮᱧ ᱠᱚ ᱛᱟᱞᱟᱛᱮ ᱡᱟᱦᱟᱱᱟᱜ ᱟᱱᱟᱴ ᱦᱩᱭ ᱞᱮᱱᱠᱷᱟᱱ ᱢᱩᱪᱟᱹᱫ ᱨᱮ ᱠᱩᱞᱦᱤ ᱫᱩᱲᱩᱵ ᱠᱟᱛᱮ ᱟᱛᱳ ᱢᱚᱬᱮ ᱦᱚᱲ ᱟᱛᱮ ᱥᱳᱞᱳ ᱟᱱᱟ ᱛᱮ ᱡᱟᱦᱟᱱᱟᱜ ᱡᱟᱦᱟᱸᱭᱟᱜ ᱨᱚᱵᱚᱲ ᱡᱚᱵᱚᱨ ᱚᱥᱩᱵᱤᱫᱷᱟ ᱥᱮ ᱟᱱᱟᱴ ᱦᱩᱭ ᱞᱮᱱᱠᱷᱟᱱ ᱚᱱᱟ ᱯᱮ ᱵᱤᱪᱟᱹᱨ ᱟᱪᱟᱨᱟ᱾ ᱛᱟᱦᱞᱮ ᱱᱚᱝᱠᱟ ᱠᱟᱛᱮ ᱚᱱᱟ ᱫᱚᱭ ᱞᱟᱹᱭ ᱜᱚᱴᱟ ᱦᱚᱴᱚᱣᱟᱜ ᱠᱚᱣᱟ᱾ ᱮᱠᱷᱚᱱ ᱱᱚᱣᱟ ᱦᱩᱭᱱᱟ ᱢᱤᱫ ᱯᱟᱦᱴᱟ᱾ ᱟᱨᱦᱚᱸ ᱱᱚᱣᱟ ᱠᱟᱛᱷᱟ ᱨᱮᱵᱚᱱ ᱧᱮᱞᱟ ᱡᱮ ᱥᱮᱫᱟᱭ ᱫᱚ ᱜᱚᱴ ᱴᱟᱺᱰᱤ ᱨᱮᱠᱚ ᱧᱟᱢ ᱞᱮᱫ ᱠᱚ ᱦᱚᱛᱮᱡ ᱛᱮ ᱥᱚᱦᱨᱟᱭ ᱫᱚ ᱢᱟᱱᱟᱣ ᱦᱤᱡᱩᱜ ᱠᱟᱱᱟ᱾ ᱥᱚᱦᱨᱟᱭ ᱨᱮᱱᱟᱜ ᱵᱤᱥᱮᱥ ᱫᱤᱱ ᱢᱟᱱᱮ ᱩᱢ ᱦᱤᱞᱳᱜ ᱟᱛᱳ ᱨᱮᱱ ᱥᱟᱱᱟᱢ ᱜᱟᱹᱭ ᱰᱟᱝᱨᱟ ᱠᱚ ᱚᱱᱟ ᱜᱚᱴ ᱴᱷᱮᱱ ᱠᱚ ᱛᱟᱨᱟᱥᱤᱧ ᱵᱮᱲᱟ ᱠᱚ ᱡᱟᱨᱣᱟ ᱠᱚᱣᱟ᱾ ᱟᱨ ᱚᱸᱰᱮ ᱠᱷᱚᱲ ᱨᱮ ᱫᱚᱦᱚ ᱛᱟᱦᱮᱱ ᱢᱤᱫᱴᱮᱡ ᱥᱤᱢ ᱵᱤᱞᱤ ᱡᱟᱦᱟᱸᱭ ᱨᱮᱱ ᱜᱟᱹᱭ ᱞᱮᱵᱮᱫ ᱯᱟᱨᱚᱢᱟ, ᱩᱱᱤ ᱫᱚ ᱚᱱᱟ ᱥᱮᱨᱢᱟ ᱞᱮᱠᱟᱛᱮ ᱞᱚᱠᱠᱷᱤ ᱥᱮ ᱢᱟᱨᱟᱝ ᱫᱟᱹᱭ ᱠᱚ ᱞᱮᱠᱷᱟᱭᱮᱭᱟ᱾ ᱛᱟᱦᱞᱮ ᱩᱱᱤᱜᱮ ᱟᱛᱳ ᱚᱲᱟᱜ ᱨᱮ ᱜᱟᱹᱭ ᱯᱟᱞ ᱟᱛᱮ ᱥᱚᱦᱨᱟᱭᱮ ᱠᱟᱹᱨ ᱠᱮᱫᱟ᱾ ᱮᱠᱷᱚᱱ ᱱᱚᱝᱠᱟ ᱠᱟᱛᱮ ᱥᱚᱦᱨᱟᱭ ᱦᱮᱡ ᱮᱱᱟ᱾ ᱟᱫᱚ ᱟᱵᱚ ᱥᱟᱶᱛᱟ ᱨᱮᱦᱚᱸ ᱫᱟᱸᱥᱟᱭ ᱵᱚᱸᱜᱟ ᱛᱟᱭᱱᱚᱢ ᱡᱚᱠᱷᱚᱱ ᱥᱚᱦᱨᱟᱭ ᱵᱚᱸᱜᱟ ᱵᱚᱞᱚᱱ ᱠᱟᱱᱟ, ᱩᱱ ᱚᱠᱛᱚ ᱟᱫᱚ ᱟᱛᱳ ᱢᱚᱬᱮ ᱦᱚᱲ ᱥᱳᱞᱳ ᱟᱱᱟ ᱥᱚᱦᱨᱟᱭ ᱨᱮᱱᱟᱜ ᱠᱟᱹᱢᱤ ᱠᱟᱡᱽ ᱟᱛᱮ ᱥᱮ ᱥᱚᱦᱨᱟᱭ ᱨᱮᱱᱟᱜ ᱫᱤᱱ ᱠᱷᱚᱱ ᱟᱛᱮ ᱠᱚ ᱜᱟᱞᱢᱟᱨᱟᱣᱟ᱾ ᱮᱵᱟᱨ ᱜᱟᱞᱢᱟᱨᱟᱣ ᱱᱮᱰᱟ ᱞᱮᱱᱠᱷᱟᱱ ᱜᱮ ᱟᱫᱚ ᱚᱲᱟᱜ ᱫᱩᱣᱟᱹᱨ ᱥᱟᱯᱷᱟ ᱯᱷᱟᱨᱪᱟ ᱨᱮᱱᱟᱜ ᱠᱟᱹᱢᱤ ᱠᱟᱡᱽ ᱠᱚ ᱮᱦᱚᱵᱟ ᱛᱤᱨᱞᱟᱹ ᱠᱚᱫᱚ᱾ ᱟᱫᱚ ᱢᱚᱱᱮ ᱨᱮᱢᱟ ᱫᱚᱢᱮ ᱨᱟᱹᱥᱠᱟᱹ, ᱥᱚᱦᱨᱟᱭ ᱦᱤᱡᱩᱜ ᱠᱟᱱᱟ, ᱦᱟᱹᱛᱤ ᱞᱮᱠᱟᱱ ᱥᱚᱦᱨᱟᱭ, ᱢᱚᱬᱮ ᱥᱤᱧ ᱢᱚᱬᱮ ᱧᱤᱫᱟᱹ ᱨᱮᱱᱟᱜ ᱥᱚᱦᱨᱟᱭ᱾ ᱟᱫᱚ ᱩᱱ ᱚᱠᱛᱚ ᱟᱠᱚᱣᱟᱜ ᱚᱱᱟ ᱫᱤᱥ ᱦᱩᱫᱤᱥ ᱥᱮ ᱨᱟᱹᱥᱠᱟᱹ ᱛᱮ ᱡᱟᱦᱟᱸ ᱥᱮᱨᱮᱧ ᱨᱟᱠᱟᱵ ᱦᱤᱡᱩᱜᱼᱟ, ᱚᱱᱟ ᱫᱚ ᱦᱩᱭᱩᱜ ᱠᱟᱱᱟ ᱫᱟᱸᱥᱟᱭ ᱵᱚᱸᱜᱟ ᱯᱟᱨᱚᱢᱮᱱᱟ, ᱥᱚᱦᱨᱟᱭ ᱵᱚᱸᱜᱟ ᱥᱮᱴᱮᱨᱮᱱᱟ, ᱦᱟᱹᱛᱤ ᱞᱮᱠᱟᱱ ᱥᱚᱦᱨᱟᱭ ᱫᱟᱹᱭᱱᱟ ᱥᱮᱴᱮᱨ ᱦᱤᱡᱩᱜ ᱠᱟᱱ᱾ ᱦᱟᱹᱛᱤ ᱞᱮᱠᱟ ᱥᱚᱦᱨᱟᱭ ᱫᱟᱹᱭᱱᱟᱭ ᱥᱮᱴᱮᱨ ᱦᱤᱡᱩᱜ ᱠᱟᱱ᱾ ᱡᱟᱭᱦᱳᱠ, ᱠᱩᱥᱤ ᱨᱟᱹᱥᱠᱟᱹ ᱪᱟᱞᱟᱜ ᱜᱮᱭᱟ, ᱡᱮᱦᱮᱛᱩ ᱟᱨ ᱠᱤᱪᱷᱩ ᱫᱤᱱ ᱯᱚᱨ ᱜᱮ ᱥᱚᱦᱨᱟᱭ ᱛᱤᱭᱳᱜᱚᱜ ᱠᱟᱱᱟ᱾ ᱢᱚᱬᱮ ᱥᱤᱧ ᱢᱚᱬᱮ ᱧᱤᱫᱟᱹ ᱥᱚᱦᱨᱟᱭ ᱵᱚᱞᱮ ᱠᱟᱛᱷᱟ᱾ ᱛᱟᱭ ᱱᱚᱣᱟ ᱢᱚᱬᱮ ᱥᱤᱧ ᱢᱚᱬᱮ ᱧᱤᱫᱟᱹ ᱥᱚᱦᱨᱟᱭ ᱨᱮᱱᱟᱜ ᱫᱤᱱ ᱠᱚᱫᱚ ᱡᱚᱛᱚ ᱜᱮᱵᱚᱱ ᱵᱟᱲᱟᱭᱟ᱾ ᱡᱟᱭᱦᱳᱠ, ᱯᱩᱭᱞᱟᱹ ᱫᱤᱱ ᱫᱚ ᱦᱩᱭᱩᱜ ᱠᱟᱱᱟ ᱩᱢ ᱢᱟᱦᱟ᱾ ᱟᱨ ᱩᱢ ᱢᱟᱦᱟ ᱦᱤᱞᱳᱜ ᱫᱚ ᱟᱹᱛᱩ ᱚᱲᱟᱜ ᱨᱮ, ᱟᱹᱛᱩ ᱨᱮ ᱜᱚᱰ ᱵᱚᱸᱜᱟ ᱠᱚ ᱵᱚᱸᱜᱟᱜᱼᱟ᱾ ᱟᱹᱛᱩ ᱨᱮᱱ ᱡᱟᱦᱟᱸ ᱛᱤᱱᱟᱹᱜ ᱜᱟᱹᱭ ᱰᱟᱝᱨᱟ ᱚᱠᱟ ᱯᱩᱲᱤᱭᱟᱹ ᱨᱮᱠᱚ ᱠᱷᱚᱲ ᱠᱚᱣᱟ, ᱚᱱᱟ ᱜᱚᱰ ᱴᱟᱺᱰᱤ ᱨᱮᱠᱚ ᱵᱚᱸᱜᱟᱜᱼᱟ᱾ ᱟᱨ ᱵᱚᱸᱜᱟᱜ ᱦᱤᱞᱳᱜ ᱫᱚ ᱡᱮᱢᱚᱱ ᱜᱚᱰᱮᱛ ᱥᱮᱛᱟᱜ ᱠᱷᱚᱱ ᱜᱮ, ᱢᱟᱱᱮ, ᱟᱹᱛᱩ ᱨᱮᱱ ᱠᱚᱭᱮᱠᱴᱟ ᱜᱤᱫᱽᱨᱟᱹ ᱠᱚ ᱥᱚᱸᱜᱮ ᱠᱟᱛᱮ ᱢᱤᱫ ᱚᱲᱟᱜ ᱚᱲᱟᱜ ᱮ ᱪᱟᱞᱟᱜᱼᱟ, ᱢᱤᱫᱴᱮᱡ ᱢᱤᱫᱴᱮᱡ ᱠᱟᱛᱮ ᱥᱤᱢ ᱦᱚᱯᱚᱱ ᱥᱟᱵ ᱦᱚᱛᱮᱡ ᱛᱮ᱾ ᱟᱫᱚ ᱥᱤᱢ ᱦᱚᱯᱚᱱ ᱥᱟᱵ ᱢᱟᱱᱮ ᱟᱫᱚ ᱜᱚᱰ ᱤᱭᱟᱹ ᱨᱮᱠᱚ ᱪᱟᱞᱟᱜᱼᱟ, ᱜᱚᱰ ᱴᱟᱺᱰᱤ ᱠᱚ ᱪᱟᱞᱟᱜᱼᱟ, ᱚᱸᱰᱮ ᱠᱚ ᱥᱚᱲᱮᱭᱟ᱾ ᱛᱟᱦᱞᱮ ᱥᱚᱲᱮ ᱞᱟᱜᱟᱫ ᱠᱚᱲᱟ ᱪᱟᱣᱞᱮ ᱠᱚ ᱩᱴᱷᱟᱹᱣᱟ ᱟᱹᱛᱩ ᱠᱷᱚᱱ᱾ ᱠᱚᱲᱟ ᱪᱟᱣᱞᱮ ᱥᱟᱶ ᱥᱟᱶᱛᱮ ᱥᱟᱥᱟᱝ, ᱵᱩᱞᱩᱝ, ᱥᱩᱱᱩᱢ, ᱱᱚᱣᱟ ᱠᱚᱦᱚᱸ ᱠᱚ ᱩᱴᱷᱟᱹᱣ ᱛᱚᱨᱟᱭᱟ᱾ ᱟᱨ ᱱᱟᱭᱠᱮ ᱦᱚᱸ ᱵᱟᱹᱥᱭᱟᱹᱢ ᱥᱮᱫ ᱞᱮᱠᱟᱛᱮ ᱛᱩᱯᱩ ᱯᱷᱟᱨᱪᱟ ᱵᱟᱲᱟ ᱠᱟᱛᱮ ᱞᱚᱴᱟ ᱨᱮ ᱛᱤ ᱨᱮ ᱞᱚᱴᱟ ᱟᱨ ᱯᱩᱡᱟᱹ ᱨᱮᱱᱟᱜ ᱥᱟᱱᱟᱢ ᱥᱟᱯᱟᱵ ᱠᱚ ᱦᱟᱴᱟᱜ ᱨᱮ ᱫᱚᱦᱚ ᱠᱟᱛᱮ, ᱦᱟᱴᱟᱜ ᱦᱮᱨᱢᱮᱫ ᱠᱟᱛᱮ ᱩᱱᱤ ᱫᱚ ᱟᱫᱚ ᱜᱚᱴ ᱴᱟᱺᱰᱤ ᱪᱟᱞᱟᱜᱼᱟᱭ᱾ ᱟᱨ ᱟᱹᱛᱩ ᱦᱚᱲ ᱦᱚᱸ ᱩᱱᱤ ᱥᱟᱶ ᱥᱟᱶᱛᱮ ᱟᱫᱚ ᱜᱚᱴ ᱴᱟᱺᱰᱤ ᱠᱚ ᱪᱟᱞᱟᱜ ᱠᱟᱱᱟ᱾ ᱮᱠᱷᱚᱱ ᱱᱚᱣᱟ ᱡᱟᱦᱟᱸ ᱜᱚᱴ ᱴᱟᱺᱰᱤ ᱵᱚᱱ ᱧᱮᱞᱟ, ᱚᱱᱟ ᱜᱚᱴ ᱴᱟᱺᱰᱤ ᱫᱚ ᱡᱟᱦᱮᱨ ᱛᱷᱟᱱ ᱠᱷᱚᱱ ᱫᱚ ᱮᱠᱴᱩ ᱯᱷᱟᱨᱟᱠ ᱧᱚᱜ ᱜᱮᱭᱟ᱾ ᱟᱫᱚ ᱜᱚᱴ ᱴᱟᱺᱰᱤ ᱨᱮᱱᱟᱜ ᱠᱟᱹᱢᱤ ᱫᱚ ᱛᱚ ᱱᱟᱭᱠᱮ ᱠᱚᱣᱟᱜ ᱜᱮ᱾ ᱮᱠᱷᱚᱱ ᱩᱱᱤ ᱫᱚ ᱪᱟᱞᱟᱣ ᱠᱟᱛᱮ ᱡᱟᱦᱟᱸ ᱴᱷᱮᱱ ᱯᱩᱡᱟᱹ ᱯᱟᱥᱟ ᱦᱩᱭᱩᱜᱼᱟ, ᱚᱸᱰᱮ ᱮᱠᱴᱩ ᱜᱮᱡ ᱜᱩᱨᱤᱡ ᱯᱷᱟᱨᱪᱟ ᱠᱟᱛᱮ ᱚᱸᱰᱮ ᱟᱵᱟᱨ ᱠᱷᱚᱲ ᱮ ᱵᱮᱱᱟᱣᱟᱭ, ᱦᱚᱞᱚᱝ ᱛᱮ ᱠᱷᱚᱲ ᱮ ᱵᱮᱱᱟᱣᱟᱭ, ᱛᱟᱨᱯᱚᱨ ᱤᱭᱟᱹᱭ ᱫᱚᱦᱚᱭ ᱠᱚᱣᱟᱭ ᱛᱳᱢᱟᱨ ᱥᱟᱹᱜᱩᱱ ᱴᱷᱤᱞᱤ, ᱦᱮᱸ, ᱟᱨ ᱠᱷᱚᱲ ᱨᱮ ᱵᱤᱞᱤ ᱱᱩ ᱫᱚᱦᱚᱭᱟᱭ, ᱟᱨ ᱚᱲᱟᱜ ᱦᱚᱞᱚᱝ ᱛᱮ ᱚᱱᱟ ᱠᱷᱚᱲ ᱠᱚ ᱵᱮᱱᱟᱣ ᱠᱟᱛᱮ, ᱢᱤᱫᱴᱮᱡ ᱫᱚ ᱫᱷᱟᱹᱨᱛᱤ ᱟᱭᱳ ᱵᱷᱚᱜᱚᱵᱚᱛᱤ ᱥᱚᱦᱨᱟᱭ ᱢᱮᱱᱛᱮ, ᱢᱤᱫᱴᱮᱡ ᱫᱚ ᱢᱟᱨᱟᱝ ᱵᱩᱨᱩ ᱢᱮᱱᱛᱮ, ᱡᱟᱦᱮᱨ ᱮᱨᱟ, ᱢᱚᱬᱮ ᱠᱚ ᱛᱩᱨᱩᱭ ᱠᱚ ᱫᱷᱚᱨᱚᱢ, ᱱᱚᱝᱠᱟ ᱠᱟᱛᱮ ᱢᱚᱬᱮ ᱜᱚᱴᱟᱝ ᱚᱲᱟᱜ ᱠᱷᱚᱲ ᱮ ᱵᱮᱱᱟᱣᱟᱭ᱾ ᱟᱨ ᱡᱚᱛᱚ ᱠᱷᱚᱲ ᱨᱮ ᱫᱟᱨᱮ ᱠᱚ ᱢᱤᱫ ᱢᱤᱫᱴᱮᱡ ᱠᱷᱚᱲ ᱨᱮ ᱟᱹᱛᱤᱧ ᱠᱚᱣᱟ ᱵᱚᱸᱜᱟ ᱧᱩᱛᱩᱢ ᱧᱩᱛᱩᱢ ᱠᱟᱛᱮ᱾ ᱮᱠᱷᱚᱱ ᱟᱫᱚ ᱱᱚᱣᱟ ᱠᱚ ᱠᱟᱹᱢᱤ ᱠᱚ ᱟᱥᱛᱮ ᱟᱥᱛᱮ ᱡᱚᱛᱚ ᱠᱟᱹᱢᱤ ᱦᱩᱭ ᱞᱮᱱᱠᱷᱟᱱ, ᱢᱟᱱᱮ ᱵᱚᱸᱜᱟ ᱵᱩᱨᱩ ᱨᱮᱱᱟᱜ ᱠᱟᱹᱢᱤ ᱠᱚ ᱯᱩᱨᱟᱹᱣ ᱞᱮᱱᱠᱷᱟᱱ, ᱟᱫᱚ ᱥᱚᱲᱮ ᱠᱚ ᱡᱚᱢ ᱵᱟᱲᱟ ᱠᱟᱛᱮ ᱟᱫᱚ ᱟᱠᱚᱣᱟᱜ ᱠᱟᱹᱢᱤ ᱫᱚ ᱢᱚᱴᱟᱢᱩᱴᱤ ᱚᱸᱰᱮ ᱜᱮᱠᱚ ᱪᱟᱵᱟᱭᱟ᱾ ᱮᱠᱷᱚᱱ ᱜᱚᱴ ᱴᱟᱺᱰᱤ ᱠᱷᱚᱱ ᱚᱲᱟᱜ ᱦᱤᱡᱩᱜ ᱨᱮᱱᱟᱜ ᱚᱠᱛᱚ, ᱟᱫᱚ ᱜᱚᱴ ᱨᱮᱱᱟᱜ ᱡᱟᱦᱟᱸ ᱪᱷᱩᱛ ᱠᱚ ᱛᱟᱦᱮᱱᱟ, ᱚᱱᱟ ᱠᱚᱠᱚ ᱯᱷᱮᱨᱟᱣ ᱜᱚᱫ ᱠᱟᱜᱼᱟ᱾ ᱦᱚᱞᱚᱝ ᱫᱟᱜ ᱛᱤᱨᱯᱤ ᱵᱟᱲᱟ ᱠᱟᱛᱮ ᱱᱟᱭᱠᱮ ᱫᱚ ᱚᱱᱟ ᱯᱷᱮᱨᱟᱣ ᱦᱚᱴᱚ ᱠᱟᱛᱮ ᱟᱫᱚ ᱩᱱᱠᱩ ᱫᱚ ᱚᱲᱟᱜ ᱥᱮᱫ ᱠᱚ ᱢᱚᱦᱰᱟᱜᱼᱟ᱾ ᱮᱠᱷᱚᱱ ᱚᱲᱟᱜ ᱥᱮᱱ ᱠᱚ ᱪᱟᱞᱟᱣ ᱠᱟᱛᱮ ᱜᱮ ᱟᱫᱚ ᱟᱥᱛᱮ ᱟᱥᱛᱮ ᱢᱟᱱᱮ ᱚᱲᱟᱜ ᱪᱟᱞᱟᱣ ᱠᱟᱛᱮ ᱛᱤᱨᱞᱟᱹ ᱠᱚᱫᱚ ᱡᱟᱸᱜᱟ ᱫᱟᱜ ᱠᱚᱠᱚ ᱟᱹᱨᱩᱵ ᱵᱟᱲᱟ ᱠᱟᱛᱮ ᱩᱱᱤ ᱫᱚ ᱡᱚᱠᱷᱚᱱ ᱚᱲᱟᱜ ᱥᱮᱫ ᱮ ᱵᱚᱞᱚᱭᱮᱱ ᱜᱮ, ᱟᱫᱚ ᱱᱚᱛᱮ ᱫᱚ ᱟᱛᱳ ᱨᱮᱱ ᱠᱚᱲᱟ ᱜᱤᱫᱟᱹᱨ ᱠᱚ ᱟᱫᱚ ᱩᱱ ᱫᱚ ᱜᱟᱹᱭ ᱡᱟᱜᱟᱣ ᱞᱟᱹᱜᱤᱫ ᱠᱚ ᱥᱟᱹᱛᱚᱜᱼᱟ᱾ ᱟᱹᱭᱩᱵ ᱥᱟᱶ ᱥᱟᱶᱛᱮ ᱟᱫᱚ ᱛᱤᱨᱞᱟᱹ ᱠᱚᱫᱚ ᱜᱚᱲᱟ ᱨᱮ ᱥᱮᱸᱜᱮᱞ ᱥᱩᱨ ᱛᱮᱠᱚ ᱡᱩᱞᱟ᱾ ᱡᱮᱦᱮᱛᱩ ᱱᱚᱣᱟ ᱫᱚ ᱢᱟᱨᱟᱝ ᱯᱚᱨᱚᱵᱽ, ᱟᱨ ᱢᱟᱨᱟᱝ ᱯᱚᱨᱚᱵᱽ ᱢᱟᱱᱮ ᱜᱟᱹᱭ ᱰᱟᱹᱝᱨᱤᱭᱟᱜ ᱦᱚᱸ ᱯᱚᱨᱚᱵᱽ ᱠᱟᱱᱟ, ᱚᱱᱟᱛᱮ ᱥᱩᱞᱛᱟᱹ ᱥᱮᱸᱜᱮᱞ ᱡᱩᱞ ᱠᱟᱛᱮ ᱰᱟᱝᱨᱟ ᱠᱟᱰᱟ ᱠᱚᱣᱟᱜ ᱫᱮᱨᱮᱧ ᱠᱚᱨᱮ ᱥᱩᱱᱩᱢ ᱠᱚᱠᱚ ᱚᱡᱚᱜ ᱟᱠᱚᱣᱟ᱾ ᱥᱩᱱᱩᱢ ᱠᱚ ᱚᱡᱚᱜ ᱵᱟᱲᱟ ᱠᱟᱛᱮ ᱱᱚᱜᱼᱚᱭ ᱢᱤᱫᱴᱮᱡ ᱱᱚᱰᱮ ᱮᱠᱴᱩ ᱞᱮᱠ ᱞᱮᱠᱟ ᱡᱮ ᱥᱩᱱᱩᱢ, ᱰᱟᱝᱨᱟ ᱠᱟᱰᱟᱣᱟᱜ ᱫᱮᱨᱮᱧ ᱨᱮ ᱥᱩᱱᱩᱢ ᱚᱡᱚᱜ ᱢᱟᱱᱮ ᱩᱱ ᱚᱠᱛᱚ ᱠᱷᱚᱱ ᱜᱮ ᱟᱫᱚ ᱚᱱᱟ ᱚᱲᱟᱜ ᱠᱷᱚᱱ ᱫᱚ ᱦᱩᱲᱩ ᱪᱟᱣᱞᱮ ᱟᱫᱚ ᱮᱴᱟᱜ ᱦᱚᱲ ᱵᱟᱝ ᱵᱚᱱ ᱮᱢᱟ ᱠᱚᱣᱟ᱾ ᱮᱢᱚᱱᱠᱤ ᱩᱱ ᱥᱚᱢᱚᱭ ᱫᱚ ᱛᱤᱠᱤ ᱞᱚᱦᱚᱫ ᱦᱚᱸ ᱟᱫᱚ ᱵᱟᱝ ᱜᱟᱱᱚᱜᱼᱟ᱾ ᱟᱫᱚ ᱱᱚᱝᱠᱟ ᱠᱟᱛᱮ ᱜᱮ ᱟᱫᱚ ᱩᱱ ᱦᱤᱞᱳᱜ ᱫᱚ ᱨᱟᱹᱣ ᱨᱟᱹᱣ ᱠᱟᱛᱮ ᱡᱚᱛᱚ ᱠᱚᱲᱟ ᱜᱤᱫᱽᱨᱟᱹ ᱠᱚ ᱜᱟᱹᱭ ᱡᱟᱜᱟᱣ ᱠᱚ ᱩᱰᱩᱠᱚᱜᱼᱟ ᱠᱚ᱾ ᱟᱫᱚ ᱦᱮᱸ ᱱᱤᱭᱟᱹ ᱚᱠᱛᱚ ᱛᱤᱨᱞᱟᱹ ᱠᱚᱦᱚᱸ ᱡᱟᱦᱟᱸ ᱢᱚᱱᱮᱨᱮ ᱨᱟᱹᱥᱠᱟᱹ ᱦᱤᱡᱩᱜ ᱛᱟᱠᱚᱣᱟ, ᱚᱱᱟ ᱨᱟᱹᱥᱠᱟᱹ ᱛᱟᱞᱟ ᱛᱮᱠᱚ ᱥᱮᱨᱮᱧᱟ᱾ ᱟᱪᱪᱷᱟ, ᱱᱚᱰᱮ ᱢᱤᱫᱴᱮᱡ ᱮᱠᱴᱩ ᱦᱩᱰᱤᱧ ᱢᱟᱪᱷᱟᱧ ᱞᱟᱹᱭ ᱞᱮᱜᱮ ᱡᱮ ᱱᱚᱜᱼᱚᱭ ᱱᱚᱣᱟ ᱟᱵᱚ ᱫᱚ ᱡᱮᱦᱮᱛᱩ ᱟᱹᱰᱤ ᱡᱟᱭᱜᱟ ᱠᱷᱚᱱ ᱦᱮᱡ ᱥᱮᱴᱮᱨ ᱦᱚᱲ ᱠᱚ, ᱛᱟᱦᱞᱮ ᱱᱚᱝᱠᱟ ᱜᱮ ᱤᱧᱟᱹᱜ ᱡᱟᱦᱟᱸ ᱨᱚᱲ, ᱤᱧᱟᱹᱜ ᱡᱟᱦᱟᱸ ᱥᱮᱨᱮᱧ, ᱱᱚᱣᱟ ᱠᱚ ᱦᱚᱭᱛᱳ ᱱᱚᱝᱠᱟ ᱜᱮ ᱮᱠᱴᱩ ᱮᱴᱟᱜ ᱦᱩᱭ ᱫᱟᱲᱮᱭᱟᱜᱼᱟ᱾ ᱟᱫᱚ ᱱᱚᱣᱟ ᱨᱮ ᱡᱟᱦᱟᱱᱟᱜ ᱮᱴᱠᱮᱴᱚᱬᱮ ᱠᱚ ᱛᱟᱦᱮᱱ ᱠᱷᱟᱱ ᱤᱧᱟᱹᱜ ᱛᱚᱨᱚᱯ ᱠᱷᱚᱱ ᱮᱠᱴᱩ ᱤᱠᱟᱹ ᱠᱟᱹᱧᱟᱹ ᱯᱮ, ᱤᱱᱟᱹ ᱫᱚ ᱟᱥᱚᱜ ᱟᱹᱧ᱾ ᱦᱮᱸ, ᱟᱫᱚ ᱡᱟᱭᱦᱳᱠ, ᱩᱱ ᱥᱚᱢᱚᱭ ᱩᱢ ᱢᱟᱦᱟ ᱧᱩᱛᱩᱢ ᱛᱮ ᱟᱫᱚ ᱡᱟᱦᱟᱸ ᱠᱚ ᱥᱮᱨᱮᱧᱟ, ᱚᱱᱟ ᱫᱚ ᱦᱩᱭᱩᱜ ᱠᱟᱱᱟ ᱱᱚᱝᱠᱟ᱾ ᱛᱤᱦᱤᱧ ᱫᱚᱞᱮ ᱱᱚᱝᱠᱟᱭᱟ, ᱫᱚᱞ ᱫᱚᱞᱮ ᱵᱟᱸᱫ ᱨᱮ᱾ ᱛᱤᱦᱤᱧ ᱫᱚᱞᱮ ᱚᱱᱠᱟᱱᱟ, ᱫᱚᱞ ᱫᱚᱞᱮ ᱵᱟᱸᱫ ᱨᱮ᱾ ᱜᱟᱯᱟ ᱫᱚᱞᱮ ᱵᱚᱸᱜᱟ ᱫᱟᱨᱟ ᱦᱟᱨᱟ ᱪᱟᱛᱚᱢ ᱞᱚᱲᱟ ᱨᱮ᱾ ᱜᱟᱯᱟ ᱫᱚᱞᱮ ᱵᱚᱸᱜᱟ ᱫᱟᱨᱟ ᱦᱟᱨᱟ ᱪᱟᱛᱚᱢ ᱞᱚᱲᱟ ᱨᱮ᱾ ᱨᱟᱦᱟ ᱵᱟᱝ ᱪᱟᱞᱟᱜ ᱠᱟᱱᱟ, ᱠᱤᱱᱛᱩ ᱟᱹᱰᱤ ᱠᱚᱥᱴᱚ ᱠᱟᱛᱮ ᱜᱮ ᱥᱮᱨᱮᱧ ᱦᱩᱭᱩᱜ ᱠᱟᱱᱟ, ᱤᱠᱟᱹ ᱠᱟᱹᱧ ᱯᱮ᱾ ᱡᱟᱭᱦᱳᱠ, ᱱᱚᱝᱠᱟ ᱠᱟᱛᱮ ᱜᱮ ᱩᱢ ᱦᱤᱞᱳᱜ ᱫᱚ ᱧᱤᱫᱟᱹ ᱫᱚ ᱜᱟᱹᱭ ᱡᱟᱜᱟᱣ ᱠᱟᱛᱮ ᱜᱮᱠᱚ ᱟᱸᱜᱟᱭᱟ᱾ ᱟᱫᱚ ᱫᱚᱥᱟᱨ ᱦᱤᱞᱳᱜ ᱫᱚ ᱦᱩᱭᱩᱜ ᱠᱟᱱᱟ ᱵᱚᱸᱜᱟᱜ ᱢᱟᱦᱟ᱾ ᱮᱱ ᱦᱤᱞᱳᱜ ᱫᱚ ᱚᱲᱟᱜ ᱠᱚ ᱛᱩᱯᱩ ᱯᱷᱟᱨᱪᱟ ᱵᱟᱲᱟ ᱠᱟᱛᱮ ᱚᱲᱟᱜ ᱠᱚᱠᱚ ᱜᱮᱡ ᱜᱩᱨᱤᱡᱟ᱾ ᱟᱨ ᱠᱚᱲᱟ ᱦᱚᱯᱚᱱ ᱠᱚᱫᱚ ᱚᱲᱟᱜ ᱠᱚᱨᱮᱱ ᱵᱚᱸᱜᱟ ᱵᱩᱨᱩ ᱠᱚᱠᱚ ᱫᱮᱵᱟ ᱥᱮᱵᱟ ᱠᱚᱣᱟ, ᱜᱚᱲᱟ ᱨᱮᱱ ᱵᱚᱸᱜᱟ ᱠᱚᱠᱚ ᱵᱚᱸᱜᱟ ᱟᱠᱚᱣᱟ᱾ ᱟᱨᱚ ᱛᱤᱨᱞᱟᱹ ᱠᱚᱫᱚ ᱚᱲᱟᱜ ᱪᱷᱟᱴᱠᱟ ᱠᱷᱚᱱ ᱜᱚᱲᱟ ᱫᱩᱣᱟᱹᱨ ᱫᱷᱟᱹᱵᱤᱡ ᱦᱚᱞᱚᱝ ᱫᱟᱜ ᱛᱮ ᱠᱷᱚᱨ ᱠᱚ ᱵᱮᱱᱟᱣᱟ ᱟᱨ ᱚᱱᱟ ᱠᱷᱚᱨ ᱠᱷᱚᱨ ᱛᱮ ᱡᱚᱢᱟᱜ ᱠᱚ ᱫᱚᱦᱚᱭᱟ᱾ ᱟᱫᱚ ᱜᱟᱹᱭ ᱠᱟᱰᱟ ᱠᱚ ᱡᱚᱠᱷᱚᱱ ᱚᱱᱟ ᱠᱷᱚᱨ ᱨᱮ ᱡᱚᱢᱟᱜ ᱧᱮᱞ ᱠᱟᱛᱮ ᱠᱚ ᱦᱤᱡᱩᱜᱼᱟ ᱟᱨ ᱡᱚᱢᱟᱜ ᱦᱟᱞᱟᱝ ᱦᱟᱞᱟᱝ ᱛᱮ ᱡᱚᱠᱷᱚᱱ ᱜᱚᱲᱟ ᱠᱚ ᱵᱚᱞᱚᱱᱟ, ᱟᱫᱚ ᱟᱠᱚᱣᱟᱜ ᱚᱱᱟ ᱡᱟᱸᱜᱟ ᱨᱮᱱᱟᱜ ᱯᱟᱸᱪ ᱦᱚᱸ ᱟᱫᱚ ᱠᱚ ᱟᱹᱭᱩᱨ ᱜᱟᱵᱟᱣ ᱛᱚᱨᱟᱭᱟ᱾ ᱟᱫᱚ ᱱᱚᱣᱟ ᱦᱚᱸ ᱢᱤᱫᱴᱮᱱ ᱧᱮᱞ ᱡᱚᱝ ᱨᱮᱱᱟᱜ ᱠᱟᱱ ᱜᱮᱭᱟ, ᱡᱮᱦᱮᱛᱩ ᱱᱩᱠᱩᱣᱟᱜ ᱟᱛᱮ ᱜᱮ ᱟᱵᱚ ᱫᱚ ᱨᱟᱹᱥᱠᱟᱹ᱾ ᱛᱟᱦᱞᱮ ᱡᱟᱭᱦᱳᱠ, ᱜᱚᱲᱟ ᱨᱮᱠᱚ ᱵᱚᱞᱚ ᱞᱮᱱᱠᱷᱟᱱ ᱟᱫᱚ ᱡᱟᱸᱜᱟ ᱫᱟᱜ ᱠᱟᱛᱮ ᱟᱫᱚ ᱛᱤᱨᱞᱟᱹ ᱠᱚᱫᱚ ᱛᱷᱟᱹᱨᱤ ᱨᱮ ᱫᱷᱩᱵᱤ ᱜᱷᱟᱥ, ᱨᱟᱹᱭᱢᱚᱫᱤ ᱦᱩᱲᱩ, ᱦᱩᱲᱩ ᱜᱮᱞᱮ ᱛᱮ ᱜᱟᱞᱟᱝ ᱟᱠᱟᱱ ᱫᱷᱟᱣᱟ, ᱟᱨ ᱥᱩᱞᱛᱟᱹ ᱥᱮᱸᱜᱮᱞ, ᱥᱤᱸᱫᱩᱨ, ᱱᱚᱣᱟ ᱠᱚ ᱥᱟᱵ ᱠᱟᱛᱮ ᱟᱫᱚ ᱠᱚ ᱪᱩᱢᱟᱹᱲ ᱠᱚᱣᱟ᱾ ᱟᱫᱚ ᱪᱩᱢᱟᱹᱲ ᱥᱟᱶᱛᱮ ᱫᱷᱟᱣᱟ ᱠᱚᱠᱚ ᱛᱚᱞ ᱟᱠᱚᱣᱟ ᱟᱨ ᱦᱚᱞᱚᱝ ᱥᱤᱸᱫᱩᱨ ᱟᱛᱮ ᱧᱮᱞ ᱟᱠᱟᱫᱟ ᱵᱚᱱ ᱜᱟᱹᱭ ᱰᱟᱝᱨᱟ ᱠᱚᱣᱟᱜ ᱦᱚᱲᱢᱚ ᱨᱮ ᱦᱟᱱᱟ ᱱᱟᱣᱟ ᱪᱷᱚᱠ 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 ᱠᱟᱛᱮ ᱠᱚ ᱥᱟᱡᱟᱣ ᱠᱚᱣᱟ᱾ ᱟᱫᱚ ᱡᱟᱭᱦᱳᱠ, ᱩᱱ ᱦᱤᱞᱳᱜ ᱫᱚ ᱱᱚᱝᱠᱟ ᱠᱟᱛᱮ ᱜᱟᱹᱭ ᱰᱟᱝᱨᱟ ᱠᱚᱣᱟᱜ ᱡᱟᱜᱟᱣ ᱨᱮᱱᱟᱜ ᱯᱚᱨᱵᱚ ᱦᱚᱸ ᱟᱫᱚ ᱪᱟᱵᱟᱜᱼᱟ ᱱᱚᱰᱮ ᱜᱮ᱾ ᱟᱫᱚ ᱡᱮᱦᱮᱛᱩ ᱩᱱ ᱦᱤᱞᱳᱜ ᱱᱮᱣᱛᱟ ᱟᱠᱟᱱ ᱠᱩᱲᱤ ᱜᱤᱫᱽᱨᱟᱹ ᱠᱚᱠᱚ ᱛᱟᱦᱮᱱᱟ, ᱟᱫᱚ ᱩᱱᱠᱩ ᱩᱱ ᱥᱚᱢᱚᱭ ᱥᱮᱨᱮᱧ ᱛᱟᱞᱟ ᱛᱮᱠᱚ ᱥᱟᱰᱮᱭᱟ ᱡᱮ, ᱱᱟᱹᱭ ᱯᱟᱨᱚᱢ ᱜᱟᱰᱟ ᱯᱟᱨᱚᱢ ᱤᱧ ᱫᱚ ᱫᱟᱫᱟᱢ ᱫᱚᱝ ᱞᱤᱫᱤᱧ, ᱱᱟᱹᱭ ᱯᱟᱨᱚᱢ ᱜᱟᱰᱟ ᱯᱟᱨᱚᱢ ᱤᱧ ᱫᱚ ᱫᱟᱫᱟᱢ ᱫᱚᱝ ᱞᱤᱫᱤᱧ, ᱥᱟᱹᱨᱤ ᱥᱚᱦᱨᱟᱭ ᱨᱮᱫᱚ ᱫᱟᱫᱟᱢ ᱱᱮᱣᱛᱟ ᱟᱠᱟᱫᱤᱧ ᱦᱳ ᱫᱟᱫᱟ᱾ ᱥᱟᱹᱨᱤ ᱥᱚᱦᱨᱟᱭ ᱨᱮᱫᱚ ᱫᱟᱫᱟᱢ ᱱᱮᱣᱛᱟ ᱟᱠᱟᱫᱤᱧ᱾ ᱱᱚᱝᱠᱟ ᱜᱮ ᱟᱫᱚ ᱟᱹᱰᱤ ᱨᱟᱹᱥᱠᱟᱹ᱾ ᱟᱫᱚ ᱚᱲᱟᱜ ᱨᱮ ᱦᱚᱯᱚᱱ ᱮᱨᱟ ᱠᱚ ᱢᱮᱱᱟᱜ ᱠᱚᱣᱟ, ᱢᱤᱥᱮᱨᱟ ᱠᱚ ᱢᱮᱱᱟᱜ ᱠᱚᱣᱟ, ᱡᱟᱶᱟᱭ ᱜᱚᱢᱠᱮ ᱠᱚ ᱢᱮᱱᱟᱜ ᱠᱚᱣᱟ᱾ ᱟᱫᱚ ᱱᱚᱝᱠᱟ ᱥᱟᱨᱟᱫᱤᱱ ᱨᱮᱱᱟᱜ ᱠᱟᱹᱢᱤ ᱠᱟᱡᱽ ᱠᱚ ᱯᱩᱨᱟᱹᱣ ᱞᱮᱱᱠᱷᱟᱱ ᱟᱫᱚ ᱡᱚᱛᱚ ᱦᱚᱲ ᱡᱚᱢ ᱧᱩᱭᱟᱠᱚ, ᱡᱚᱢ ᱧᱩ ᱠᱟᱛᱮ ᱟᱫᱚ ᱠᱚ ᱨᱟᱹᱥᱠᱟᱹ ᱨᱚᱢᱚᱡᱟ᱾ ᱟᱨ ᱱᱚᱝᱠᱟ ᱠᱟᱛᱮ ᱜᱮ ᱤᱱ ᱦᱤᱞᱳᱜ ᱫᱚ ᱥᱤᱧ ᱠᱷᱚᱱ ᱟᱹᱭᱩᱵ ᱫᱷᱟᱹᱵᱤᱡ ᱱᱚᱝᱠᱟ ᱠᱟᱛᱮ ᱜᱮ ᱟᱫᱚ ᱠᱟᱴᱟᱣ ᱟᱠᱚ᱾ ᱮᱵᱟᱨ ᱫᱚ ᱦᱩᱭᱩᱜ ᱠᱟᱱᱟ ᱫᱚᱥᱟᱨ ᱦᱤᱞᱳᱜ ᱫᱚ, ᱡᱟᱦᱟᱸ ᱫᱚ ᱢᱟᱨᱟᱝ ᱯᱚᱨᱚᱵᱽ ᱢᱮᱛᱟᱜ ᱟᱵᱚᱱ, ᱡᱟᱦᱟᱸ ᱠᱷᱩᱱᱴᱟᱹᱣ ᱢᱟᱦᱟ᱾ ᱤᱱ ᱦᱤᱞᱳᱜᱟᱜ ᱥᱮᱛᱟᱜ ᱠᱷᱚᱱ ᱜᱮ ᱢᱤᱫᱴᱮᱡ ᱵᱤᱥᱟᱞ ᱛᱳᱲᱡᱳᱲ ᱪᱟᱞᱟᱜᱼᱟ᱾ ᱤᱱ ᱦᱤᱞᱳᱜ ᱫᱚ ᱚᱲᱟᱜ ᱪᱷᱟᱴᱠᱟ ᱠᱚᱨᱮ ᱫᱩᱣᱟᱹᱨ ᱫᱩᱣᱟᱹᱨ ᱟᱹᱰᱤ ᱢᱟᱨᱟᱝ ᱢᱟᱨᱟᱝ ᱠᱷᱩᱱᱴᱤ ᱠᱚ ᱵᱤᱫᱟ᱾ ᱟᱨ ᱥᱮᱛᱟᱜ ᱠᱷᱚᱱ ᱜᱮ, ᱥᱮ ᱛᱟᱨᱟᱥᱤᱧ ᱠᱷᱚᱱ ᱢᱚᱴᱟᱢᱩᱴᱤ ᱡᱮ ᱡᱟᱨ ᱟᱯᱟᱱ ᱟᱹᱯᱤᱱ ᱰᱟᱝᱨᱟ ᱠᱟᱰᱟ ᱠᱚᱠᱚ ᱥᱟᱡᱟᱣ ᱠᱟᱛᱟ ᱠᱚᱣᱟ, ᱥᱟᱡᱟᱣ ᱠᱚᱣᱟ ᱠᱚ, ᱡᱟᱦᱟᱸᱭ ᱡᱟᱦᱟᱸ ᱞᱮᱠᱟᱭ ᱫᱟᱲᱮᱭᱟᱜᱼᱟ ᱥᱟᱡᱟᱣ ᱠᱚᱣᱟᱭ᱾ ᱟᱨ ᱡᱮᱦᱮᱛᱩ ᱩᱱ ᱦᱤᱞᱳᱜ ᱫᱚ ᱠᱷᱩᱱᱴᱟᱹᱣ, ᱚᱱᱟᱛᱮ ᱛᱩᱢᱫᱟᱜ ᱴᱟᱢᱟᱠ ᱟᱨ ᱨᱚᱦᱚᱲ ᱦᱟᱨᱛᱟ ᱚᱱᱟ ᱪᱟᱨᱦᱟᱣ ᱞᱟᱹᱜᱤᱫ ᱠᱚ ᱵᱮᱵᱚᱦᱟᱨᱟ᱾ ᱛᱟᱦᱞᱮ ᱠᱷᱟᱱ ᱫᱚ ᱯᱩᱭᱞᱟᱹ ᱨᱮᱫᱚ ᱡᱚᱜᱽ ᱢᱟᱹᱡᱷᱤᱭᱟᱜ ᱚᱲᱟᱜ ᱪᱷᱟᱴᱠᱟ ᱨᱮ ᱪᱟᱨᱦᱟᱣ ᱠᱟᱛᱮ ᱚᱱᱟ ᱛᱟᱭᱱᱚᱢ ᱟᱫᱚ ᱟᱛᱳ ᱨᱮ ᱟᱫᱚ ᱮᱴᱟᱜ ᱮᱴᱟᱜ ᱚᱲᱟᱜ ᱫᱩᱣᱟᱹᱨ ᱠᱚᱨᱮ ᱠᱚ ᱪᱟᱨᱦᱟᱣ ᱠᱚᱣᱟ ᱠᱚ᱾ ᱟᱨ ᱡᱟᱦᱟᱸᱭ ᱰᱟᱝᱨᱟ ᱠᱟᱰᱟ ᱪᱟᱨᱦᱟᱣ ᱯᱟᱹᱠᱷᱩᱲᱤᱭᱟᱹ ᱠᱚ ᱢᱮᱱᱟᱜ ᱠᱚᱣᱟ, ᱩᱱᱠᱩ ᱫᱚ ᱧᱮᱞ ᱡᱚᱝ, ᱦᱮᱸ, ᱥᱟᱨᱟ ᱵᱚᱪᱷᱚᱨ ᱥᱮᱥᱮ ᱡᱟᱭᱦᱳᱠ ᱠᱷᱩᱵ ᱜᱩᱞᱴᱷᱟᱣ ᱜᱩᱞᱴᱷᱟᱣ ᱠᱟᱛᱮ ᱠᱚ ᱪᱟᱨᱦᱟᱣ ᱠᱚᱣᱟ᱾ ᱮᱠᱷᱚᱱ ᱩᱱ ᱥᱚᱢᱚᱭ ᱱᱚᱣᱟ ᱠᱚ ᱧᱮᱞ ᱠᱟᱛᱮ ᱦᱚᱸ ᱢᱤᱥᱨᱟ ᱴᱷᱮᱡ ᱫᱚ ᱟᱡ ᱫᱟᱫᱟᱭ ᱢᱮᱛᱟᱭᱟᱭ ᱡᱮ, ᱥᱮᱨᱮᱧ ᱛᱟᱞᱟᱛᱮ ᱱᱚᱣᱟ ᱦᱚᱸᱭ ᱢᱮᱛᱟᱭᱟᱭ, ᱫᱟᱫᱟᱭᱟ ᱰᱟᱝᱨᱟ ᱪᱟᱜ ᱮᱢ ᱠᱚᱴᱟᱵ, ᱫᱟᱫᱟᱭᱟ ᱠᱟᱰᱟ ᱪᱟᱜ ᱮᱢ ᱠᱚᱴᱟᱵ, ᱫᱟᱫᱟᱭᱟ ᱚᱱᱟ ᱠᱟᱛᱷᱟ ᱵᱷᱮᱫᱤᱧᱟᱢ ᱠᱟᱱ ᱭᱟ ᱫᱟᱫᱟ᱾ ᱫᱟᱫᱟᱭᱟ ᱰᱟᱝᱨᱟ ᱪᱟᱜ ᱮᱢ ᱠᱚᱴᱟᱵ, ᱫᱟᱫᱟᱭᱟ ᱠᱟᱰᱟ ᱪᱟᱜ ᱮᱢ ᱠᱚᱴᱟᱵ, ᱫᱟᱫᱟᱭᱟ ᱚᱱᱟ ᱠᱟᱛᱷᱟ ᱵᱷᱮᱫᱤᱧᱟᱢ ᱠᱟᱱ᱾ ᱟᱫᱚ ᱠᱟᱛᱷᱟ ᱫᱚ ᱦᱩᱭᱩᱜ ᱠᱟᱱᱟ ᱡᱮ ᱩᱱ ᱦᱤᱞᱳᱜ ᱫᱚ ᱡᱮᱦᱮᱛᱩ ᱥᱟᱨᱟ ᱵᱚᱪᱷᱚᱨ ᱜᱟᱹᱭ ᱰᱟᱝᱨᱟ ᱱᱩᱠᱩ ᱠᱚᱫᱚ ᱚᱲᱟᱜ ᱨᱮ ᱡᱚᱛᱚᱱ ᱡᱚᱜᱟᱣ ᱠᱚ ᱛᱟᱦᱮᱱᱟ᱾ ᱟᱫᱚ ᱩᱱ ᱦᱤᱞᱳᱜ ᱫᱚ ᱡᱚᱛᱚ ᱠᱩᱞᱦᱤ ᱨᱮ ᱩᱰᱩᱠ ᱠᱟᱛᱮ, ᱟᱛᱳ ᱢᱚᱬᱮ ᱦᱚᱲ ᱥᱟᱢᱟᱝ ᱨᱮ ᱡᱟᱨᱣᱟ ᱠᱟᱛᱮ ᱩᱱᱠᱩ ᱵᱚᱱ ᱡᱚᱛᱚᱱ ᱡᱚᱜᱟᱣᱮᱫ ᱠᱚᱣᱟ, ᱚᱱᱟ ᱥᱟᱶᱛᱮ ᱵᱚᱱ ᱥᱟᱨᱦᱟᱣᱮᱫ ᱠᱚᱣᱟ᱾ ᱟᱫᱚ ᱱᱚᱣᱟ ᱫᱚ ᱱᱚᱝᱠᱟ ᱥᱮᱨᱮᱧ ᱦᱚᱸ ᱟᱨᱚ ᱨᱟᱠᱟᱵ ᱦᱮᱡ ᱟᱠᱟᱱᱟ ᱡᱮ, ᱫᱷᱟᱹᱱᱤ ᱜᱮ ᱛᱩᱣᱟ ᱛᱮ ᱜᱮᱡ ᱢᱮ, ᱫᱷᱟᱹᱱᱤ ᱜᱮ ᱫᱟᱦᱤ ᱛᱮ ᱜᱮᱡ ᱢᱮ, ᱫᱷᱟᱹᱱᱤ ᱜᱮ ᱛᱤᱦᱤᱧ ᱫᱚ ᱥᱚᱱᱟ ᱫᱚᱞᱟᱝ ᱱᱩᱰᱩᱝ ᱛᱟᱞᱟᱝ᱾ ᱫᱷᱟᱹᱱᱤ ᱜᱮ ᱱᱟᱛᱩ ᱦᱚᱲ ᱠᱚ ᱧᱮᱞᱮ, ᱫᱷᱟᱹᱱᱤ ᱜᱮ ᱫᱤᱥᱚᱢ ᱦᱚᱲ ᱠᱚ ᱠᱷᱮᱞᱳ, ᱫᱷᱟᱹᱱᱤ ᱜᱮ ᱛᱤᱦᱤᱧ ᱫᱚ ᱥᱚᱱᱟ ᱫᱚᱞᱟᱝ ᱱᱩᱰᱩᱝ ᱛᱟᱞᱟᱝ᱾ ᱟᱫᱚ ᱠᱟᱛᱷᱟ ᱫᱚ ᱦᱩᱭᱩᱜ ᱠᱟᱱᱟ, ᱛᱚᱣᱟ ᱫᱟᱦᱤ ᱮᱢ ᱥᱩᱫ ᱥᱟᱦᱟᱨᱤ, ᱩᱱᱤ ᱛᱤᱦᱤᱧ ᱡᱚᱛᱚ ᱦᱚᱲ ᱥᱟᱢᱟᱝ ᱨᱮ ᱱᱚᱝᱠᱟ ᱮᱢ ᱠᱟᱛᱮ, ᱡᱚᱛᱚ ᱦᱚᱲ ᱥᱟᱢᱟᱝ ᱨᱮ, ᱫᱤᱥᱚᱢ ᱦᱚᱲ ᱥᱟᱢᱟᱝ ᱨᱮ ᱱᱚᱝᱠᱟ ᱠᱷᱮᱞᱳᱰ ᱩᱫᱩᱜ ᱛᱟᱞᱟᱛᱮ ᱟᱵᱚ ᱩᱱᱠᱩ ᱵᱚᱱ ᱥᱟᱨᱦᱟᱣᱮᱫ ᱠᱚᱣᱟ᱾ ᱦᱮᱸ, ᱡᱟᱭᱦᱳᱠ, ᱱᱚᱜᱼᱚᱭ ᱱᱚᱣᱟ ᱥᱮᱨᱮᱧ ᱛᱟᱞᱟᱛᱮ ᱱᱚᱣᱟ ᱜᱮ ᱟᱨᱠᱤ, ᱡᱮ ᱛᱚᱣᱟ ᱫᱟᱦᱤ ᱮᱢ ᱦᱚᱲ ᱩᱱᱠᱩ ᱠᱚ ᱛᱮᱦᱮᱧ ᱦᱚᱲ ᱥᱟᱢᱟᱝ ᱨᱮ, ᱫᱤᱥᱚᱢ ᱛᱟᱞᱟᱨᱮ ᱟᱵᱚ ᱪᱮᱫ ᱞᱮᱠᱟ ᱠᱟᱛᱮ ᱵᱚᱱ ᱢᱟᱱᱟᱣᱮᱫ ᱠᱚᱣᱟ, ᱪᱮᱫ ᱞᱮᱠᱟ ᱠᱟᱛᱮ ᱵᱚᱱ ᱥᱟᱨᱦᱟᱣᱮᱫ ᱠᱚᱣᱟ, ᱱᱤᱭᱟᱹ ᱜᱮ ᱟᱵᱚ ᱫᱚᱵᱚᱱ ᱥᱟᱵ ᱨᱟᱠᱟᱵ ᱮᱫᱟ ᱟᱨᱠᱤ᱾ ᱟᱪᱪᱷᱟ, ᱱᱤᱭᱟᱹ ᱛᱟᱭᱚᱢ ᱫᱚ ᱟᱵᱟᱨ ᱢᱤᱫ ᱥᱮᱫ ᱨᱮ ᱡᱩᱨᱤ ᱠᱩᱲᱤ ᱠᱤᱱ ᱥᱮᱨᱮᱧᱟ᱾ ᱮᱵᱟᱨ ᱥᱮᱨᱮᱧ ᱨᱮᱱᱟᱜ ᱠᱟᱨᱚᱱ ᱫᱚ ᱦᱩᱭᱩᱜ ᱠᱟᱱᱟ ᱠᱷᱩᱱᱴᱟᱹᱣ ᱢᱟᱦᱟ, ᱮᱱᱮᱡ ᱥᱮᱨᱮᱧ ᱢᱟᱦᱟ ᱨᱮᱱᱟᱜ ᱫᱤᱱ᱾ ᱛᱟᱦᱞᱮ ᱥᱟᱹᱛ ᱟᱠᱟᱱᱟ ᱠᱚ ᱱᱟᱣᱟ ᱱᱟᱣᱟ ᱥᱟᱹᱲᱤ ᱛᱮ, ᱦᱮᱸ, ᱮᱠᱷᱚᱱ ᱥᱟᱹᱲᱤ ᱵᱟᱸᱫᱮ ᱥᱩᱫ ᱡᱚᱛᱚ ᱜᱮ ᱦᱩᱭ ᱠᱟᱱᱟ, ᱠᱤᱱᱛᱩ ᱥᱩᱫ ᱨᱮᱢᱟ ᱵᱟᱦᱟ ᱛᱚ ᱵᱟᱹᱱᱩᱜ᱾ ᱛᱟᱦᱞᱮ ᱵᱟᱦᱟ ᱫᱚ ᱚᱠᱟ ᱠᱷᱚᱱ ᱧᱟᱢᱚᱜᱼᱟ? ᱮᱠᱷᱚᱱ ᱵᱟᱦᱟ ᱯᱟᱸᱡᱟ ᱪᱟᱞᱟᱣ ᱛᱮ ᱡᱟᱦᱟᱸ ᱥᱚᱢᱚᱥᱥᱟ ᱨᱮᱠᱤᱱ ᱯᱟᱲᱟᱣ ᱮᱱᱟ, ᱚᱱᱟ ᱫᱚ ᱦᱩᱭᱩᱜ ᱠᱟᱱᱟ ᱢᱟᱹᱡᱷᱤ ᱠᱚᱣᱟᱜ ᱪᱷᱟᱴᱠᱟ ᱨᱮ ᱡᱚᱲᱟ ᱠᱩᱥᱱᱤ ᱵᱟᱦᱟᱣᱟᱠᱟᱱ, ᱡᱚᱲᱟ ᱠᱩᱥᱱᱤ, ᱡᱚᱲᱟ ᱠᱤᱥᱱᱤ ᱪᱤᱠᱞᱟᱱ ᱛᱤᱭᱟᱹᱜᱟ᱾ ᱡᱚᱲᱟ ᱠᱤᱥᱱᱤ, ᱡᱚᱲᱟ ᱠᱤᱥᱱᱤ ᱪᱤᱠᱞᱟᱱ ᱛᱤᱭᱟᱹᱜᱟ᱾ ᱪᱟᱨᱮ ᱛᱤ ᱠᱚ ᱢᱟᱛᱟᱣᱟᱠᱟᱫ, ᱡᱟᱹᱱᱩᱢ ᱛᱤ ᱠᱚ ᱨᱟᱢᱯᱟᱣᱟᱠᱟᱫ, ᱡᱚᱲᱟ ᱠᱤᱥᱱᱤ, ᱡᱚᱲᱟ ᱠᱤᱥᱱᱤ ᱪᱤᱠᱞᱟᱱ ᱛᱤᱭᱟᱹᱜᱟ᱾ ᱡᱚᱲᱟ ᱠᱤᱥᱱᱤ, ᱡᱚᱲᱟ ᱠᱤᱥᱱᱤ ᱪᱤᱠᱞᱟᱱ ᱛᱤᱭᱟᱹᱜᱟ᱾ ᱮᱵᱟᱨ ᱡᱟᱦᱟᱸ ᱛᱤᱱᱟᱹᱜ ᱪᱟᱨᱮᱡ ᱜᱮ ᱦᱩᱭ ᱦᱚᱪᱚᱱᱟ, ᱡᱟᱹᱱᱩᱢ ᱨᱟᱢᱯᱟ ᱜᱮ ᱦᱩᱭ ᱦᱚᱪᱚᱱᱟ, ᱧᱮᱞ ᱡᱚᱝ ᱴᱷᱤᱠ ᱵᱟᱝ ᱦᱩᱭ ᱞᱮᱱᱠᱷᱟᱱ ᱠᱤ ᱟᱨ ᱥᱚᱦᱨᱟᱭ ᱮᱱᱮᱡ ᱥᱟᱱᱟᱣᱟ? ᱛᱟᱦᱚᱞᱮ ᱨᱟᱢᱯᱟ ᱯᱟᱹᱴᱩᱵ ᱠᱟᱛᱮ ᱦᱚᱸ ᱡᱟᱦᱟᱸ ᱞᱮᱠᱟ ᱠᱟᱛᱮ ᱜᱮ ᱚᱱᱟ ᱠᱤᱥᱱᱤ ᱵᱟᱦᱟ ᱫᱚ ᱵᱮᱱ ᱟᱹᱜᱩᱭ ᱢᱮ, ᱥᱩᱫ ᱨᱮ ᱞᱟᱜᱟᱣ ᱢᱮ ᱟᱨ ᱫᱮᱞᱟᱝ ᱮᱱᱮᱡ ᱥᱮᱨᱮᱧ᱾ ᱛᱟᱦᱞᱮ ᱱᱚᱝᱠᱟ ᱠᱟᱛᱮ ᱡᱟᱭᱦᱳᱠ ᱠᱷᱩᱱᱴᱟᱹᱣ ᱢᱟᱦᱟ ᱫᱚ ᱮᱱᱮᱡ ᱥᱮᱨᱮᱧ ᱠᱟᱛᱮ ᱨᱟᱹᱥᱠᱟᱹ ᱨᱚᱢᱚᱡᱽ ᱠᱟᱛᱮ ᱛᱟᱵ ᱠᱮᱫᱟ ᱠᱚ᱾ ᱤᱱᱟᱹ ᱛᱟᱭᱚᱢ ᱫᱚ ᱦᱩᱭᱩᱜ ᱠᱟᱱᱟ ᱡᱟᱞᱮ ᱢᱟᱦᱟ᱾ ᱠᱷᱩᱱᱴᱟᱹᱣ ᱢᱟᱦᱟ ᱛᱟᱭᱚᱢ ᱡᱟᱞᱮ ᱢᱟᱦᱟ᱾ ᱡᱟᱞᱮ ᱢᱟᱦᱟ ᱨᱮᱱᱟᱜ ᱨᱟᱹᱥᱠᱟᱹ ᱫᱚ ᱮᱴᱟᱜ ᱨᱚᱠᱚᱢ᱾ ᱵᱤᱥᱮᱥ ᱠᱟᱭᱛᱮ ᱡᱩᱫᱤ ᱚᱲᱟᱜ ᱚᱲᱟᱜ ᱢᱤᱫ ᱯᱷᱩᱲᱩᱜ ᱦᱟᱺᱰᱤ ᱟᱨ ᱡᱤᱞ ᱪᱟᱠᱷᱱᱟ ᱧᱟᱢᱚᱜ ᱠᱷᱟᱱ, ᱛᱟᱦᱚᱞᱮ ᱱᱚᱰᱮ ᱦᱚᱸ ᱟᱵᱚ ᱵᱤᱥᱮᱥ ᱠᱟᱭᱛᱮ ᱵᱚᱭᱚᱥᱠᱚ ᱡᱟᱦᱟᱸᱭ ᱦᱚᱲ ᱠᱚ, ᱦᱟᱲᱟᱢ ᱠᱚ, ᱵᱩᱰᱷᱤ ᱠᱚ, ᱩᱱᱠᱩ ᱢᱤᱫ ᱵᱟᱨ ᱯᱷᱩᱲᱩᱜ ᱦᱟᱺᱰᱤ ᱟᱨ ᱡᱤᱞ ᱪᱟᱠᱷᱱᱟ ᱧᱟᱢ ᱠᱟᱛᱮ ᱚᱲᱟᱜ ᱚᱲᱟᱜ, ᱩᱱ ᱦᱤᱞᱳᱜ ᱫᱚ ᱱᱤᱝᱠᱟᱱ ᱦᱚᱲ ᱦᱚᱸ ᱧᱮᱞ ᱦᱩᱭ ᱠᱟᱱᱟ ᱛᱚ, ᱡᱟᱞᱮ ᱢᱟᱱᱮ ᱟᱫᱚ ᱜᱚᱴᱟ ᱚᱲᱟᱜ ᱠᱚ ᱟᱹᱪᱩᱨ ᱵᱟᱲᱟᱭ ᱠᱟᱱᱟ ᱥᱮ ᱥᱮᱛᱟᱜ ᱠᱷᱚᱱ ᱜᱮ᱾ ᱱᱤᱝᱠᱟ ᱡᱮᱴᱩᱠᱩ ᱡᱟᱦᱟᱸᱭ ᱴᱷᱮᱱ ᱠᱷᱚᱱ ᱜᱮ ᱧᱟᱢᱚᱜ, ᱤᱱᱟᱹᱜᱮ ᱟᱨᱠᱤ ᱨᱟᱹᱥᱠᱟᱹ᱾ ᱛᱟᱦᱞᱮ ᱱᱚᱝᱠᱟ ᱜᱮ ᱥᱮᱛᱟᱜ ᱠᱷᱚᱱ ᱜᱮ ᱩᱱ ᱦᱤᱞᱳᱜ ᱫᱚ ᱥᱚᱦᱨᱟᱭ ᱮᱱᱮᱡ ᱠᱚ ᱫᱷᱩᱨᱟᱹᱣ ᱠᱚᱜᱼᱟ᱾ ᱥᱚᱦᱨᱟᱭ ᱮᱱᱮᱡ ᱢᱟᱱᱮ ᱟᱫᱚ ᱥᱮᱨᱮᱧ ᱫᱚ ᱱᱚᱝᱠᱟᱱᱟ, ᱦᱚᱞᱟ ᱫᱚ ᱫᱟᱹᱭᱱᱟ ᱜᱟᱹᱭ ᱠᱟᱰᱟ ᱠᱚ ᱢᱟᱛᱟᱣ ᱞᱮᱱ, ᱦᱚᱞᱟ ᱫᱚ ᱫᱟᱹᱭᱱᱟ ᱜᱟᱹᱭ ᱠᱟᱰᱟ ᱠᱚ ᱢᱟᱛᱟᱣ ᱞᱮᱱ, ᱛᱤᱦᱤᱧ ᱫᱚ ᱫᱟᱹᱭᱱᱟ ᱨᱟᱹᱥᱤᱱᱟ ᱠᱩᱲᱤ ᱠᱚᱲᱟ ᱠᱚ ᱢᱟᱛᱟᱣ ᱟᱠᱟᱱᱟ ᱱᱟ ᱫᱟᱹᱭ᱾ ᱨᱟᱹᱥᱤᱱᱟ ᱠᱩᱲᱤ ᱠᱚᱲᱟ ᱠᱚ ᱢᱟᱛᱟᱣ ᱟᱠᱟᱱᱟ᱾ ᱟᱨ ᱥᱟᱨᱟ ᱵᱚᱪᱷᱚᱨ ᱨᱮᱱᱟᱜ ᱠᱷᱟᱴᱱᱤ, ᱪᱟᱥᱵᱟᱥ ᱠᱟᱹᱢᱤ ᱠᱟᱛᱮ ᱟᱹᱥᱩᱞᱚᱜ ᱦᱚᱲ ᱢᱤᱫ ᱠᱚᱴᱟ ᱫᱤᱱ ᱧᱟᱢ ᱟᱠᱟᱱᱟ, ᱫᱮᱱ ᱡᱚᱢ ᱢᱮ, ᱧᱩᱭ ᱢᱮ, ᱨᱟᱹᱥᱠᱟᱹᱭ ᱢᱮ᱾ ᱟᱨ ᱪᱮᱫ ᱠᱷᱚᱵᱚᱨ, ᱛᱟᱭ ᱵᱟᱝ? ᱱᱚᱣᱟ ᱫᱤᱱ ᱫᱚ ᱮᱢᱚᱱ ᱜᱮ ᱫᱤᱱ, ᱡᱟᱦᱟᱱ ᱫᱤᱱ ᱫᱚ ᱦᱟᱲᱟᱢ, ᱵᱩᱰᱷᱤ, ᱠᱚᱲᱟ, ᱠᱩᱲᱤ ᱜᱤᱫᱟᱹᱨ ᱡᱚᱛᱚ ᱜᱮᱠᱚ ᱨᱟᱹᱥᱠᱟᱹᱭᱟ᱾ ᱥᱩᱫᱷᱩ ᱨᱟᱹᱥᱠᱟᱹ, ᱠᱩᱞᱦᱤ ᱨᱮᱱᱟᱜ ᱪᱮᱛᱟᱱ ᱠᱩᱞᱦᱤ ᱠᱷᱚᱱ ᱞᱟᱛᱟᱨ ᱠᱩᱞᱦᱤ ᱫᱷᱟᱹᱵᱤᱡ ᱮᱱᱮᱡ ᱥᱮᱨᱮᱧ ᱛᱮ ᱥᱮᱛᱟᱜ ᱠᱷᱚᱱ ᱟᱹᱭᱩᱵ ᱫᱷᱟᱹᱵᱤᱡ ᱛᱟᱞ ᱛᱟᱞᱟᱣ ᱜᱚᱫ ᱠᱟᱜᱼᱟ ᱠᱚ᱾ ᱱᱚᱝᱠᱟ ᱠᱟᱛᱮ ᱜᱮ ᱡᱟᱞᱮ ᱢᱟᱦᱟ ᱮᱵᱟᱨ ᱟᱥᱛᱮ ᱟᱥᱛᱮ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ᱾ ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱮ ᱢᱩᱪᱟᱹᱫ ᱠᱮᱫᱟ᱾ ᱥᱟᱱᱟᱢ